ᱡᱚᱦᱟᱨ ᱜᱮ ᱜᱟᱛᱮ ᱠᱚ, ᱪᱮᱫ ᱠᱟᱹᱵᱷᱤ ᱟᱯᱮ ᱯᱮ ᱥᱚᱪ ᱠᱟᱜᱼᱟ ᱱᱚᱣᱟ ᱫᱩᱱᱤᱭᱟᱹ ᱨᱮᱱ ᱥᱟᱱᱟᱢ ᱠᱷᱚᱱ ᱢᱟᱨᱮ ᱤᱱᱥᱟᱱ ᱫᱚᱠᱚ ᱚᱠᱚᱭ ᱠᱟᱱᱟ? ᱫᱮᱞᱟ ᱛᱮᱦᱮᱧᱟᱜ ᱱᱚᱣᱟ ᱵᱷᱤᱰᱤᱭᱳ ᱨᱮ ᱵᱟᱲᱟᱭ ᱨᱮᱱᱟᱜ ᱵᱚᱱ ᱠᱳᱥᱤᱥᱟ᱾ ᱜᱟᱛᱮ ᱠᱚ, ᱟᱹᱫᱤᱵᱟᱹᱥᱤ ᱭᱟᱱᱤ ᱟᱵᱚ ᱫᱩᱱᱤᱭᱟᱹ ᱨᱮᱱ ᱫᱚ ᱥᱟᱱᱟᱢ ᱠᱷᱚᱱ ᱢᱟᱨᱮ ᱤᱱᱥᱟᱱ ᱠᱟᱱᱟ ᱵᱚᱱ᱾ ᱟᱵᱚᱣᱟᱜ ᱤᱛᱤᱦᱟᱥ, ᱟᱵᱚᱣᱟᱜ ᱥᱚᱝᱥᱠᱨᱤᱛᱤ ᱟᱨ ᱟᱵᱚᱣᱟᱜ ᱯᱚᱨᱚᱢᱯᱚᱨᱟ ᱪᱮᱫ ᱞᱮᱠᱟ ᱛᱟᱦᱮᱸ ᱞᱮᱱᱟ ᱟᱨ ᱱᱤᱛᱚᱜ ᱵᱷᱟᱨᱚᱛ ᱨᱮ ᱛᱤᱱᱟᱹᱜ ᱢᱮᱱᱟᱜ ᱵᱚᱱᱟ ᱟᱨ ᱯᱩᱨᱟᱹ ᱫᱩᱱᱤᱭᱟᱹ ᱨᱮ ᱛᱤᱱᱟᱹᱜ ᱢᱮᱱᱟᱜ ᱵᱚᱱᱟ, ᱡᱚᱛᱚᱣᱟᱜ ᱡᱟᱱᱠᱟᱨᱤ ᱵᱚᱱ ᱵᱟᱲᱟᱭ ᱛᱮᱦᱮᱧᱟᱜ ᱱᱚᱣᱟ ᱵᱷᱤᱰᱤᱭᱳ ᱨᱮ᱾ ᱮᱦᱚᱵ ᱠᱷᱚᱱ ᱢᱩᱪᱟᱹᱫ ᱦᱟᱹᱵᱤᱡ ᱱᱚᱣᱟ ᱵᱷᱤᱰᱤᱭᱳ ᱨᱮ ᱵᱟᱱᱟ ᱦᱚᱲ ᱯᱮ ᱛᱟᱦᱮᱱ ᱛᱟᱵᱚᱱᱟ᱾ ᱭᱩᱱᱟᱭᱴᱮᱰ ᱱᱮᱥᱚᱱ ᱠᱮ ᱚᱱᱩᱥᱟᱨ ᱯᱩᱨᱟᱹ ᱫᱩᱱᱤᱭᱟᱹ ᱨᱮ ᱞᱟᱜᱽᱵᱷᱟᱜᱽ 47.5 ᱠᱟᱨᱳᱲ ᱟᱹᱫᱤᱵᱟᱹᱥᱤ ᱢᱮᱱᱟᱜ ᱵᱚᱱᱟ, ᱡᱟᱦᱟᱸ ᱫᱚ 90 ᱠᱷᱚᱱ ᱦᱚᱸ ᱡᱟᱫᱟ ᱟᱞᱟᱜᱽ ᱟᱞᱟᱜᱽ ᱫᱮᱥ ᱨᱮᱵᱚᱱ ᱵᱟᱥᱟᱣ ᱟᱠᱟᱱᱟ᱾ ᱜᱟᱛᱮ ᱠᱚ, ᱡᱟᱦᱟᱸ ᱛᱤᱱᱟᱹᱜ ᱫᱩᱱᱤᱭᱟᱹ ᱨᱮ ᱟᱵᱟᱫᱤ ᱢᱮᱱᱟᱜ ᱠᱚᱣᱟ ᱥᱮ, ᱚᱱᱟ ᱨᱮᱱᱟᱜ 6% ᱟᱵᱟᱫᱤ ᱫᱚ ᱟᱹᱫᱤᱵᱟᱹᱥᱤᱭᱟᱜ ᱠᱟᱱᱟ᱾ ᱞᱮᱠᱤᱱ ᱥᱟᱱᱟᱢ ᱠᱷᱚᱱ ᱦᱟᱭᱨᱟᱱᱤ ᱨᱮᱱᱟᱜ ᱠᱟᱛᱷᱟ ᱫᱚ ᱱᱚᱣᱟ ᱠᱟᱱᱟ, ᱫᱩᱱᱤᱭᱟᱹ ᱨᱮ ᱡᱟᱦᱟᱸ ᱛᱤᱱᱟᱹᱜ ᱨᱮᱸᱜᱮᱡ ᱦᱚᱲ ᱢᱮᱱᱟᱜ ᱠᱚᱣᱟ, ᱚᱱᱟ ᱨᱮ 15% ᱦᱤᱥᱥᱮᱫᱟᱨᱤ ᱫᱚ ᱟᱹᱫᱤᱵᱟᱹᱥᱤ ᱥᱚᱢᱩᱫᱟᱭᱟᱜ ᱦᱤᱡᱩᱜ ᱠᱟᱱᱟ᱾ ᱜᱟᱛᱮ ᱠᱚ, ᱟᱵᱚ ᱫᱚ ᱯᱩᱨᱟᱹ ᱣᱟᱨᱞᱰ ᱨᱮ ᱥᱮ ᱯᱩᱨᱟᱹ ᱫᱩᱱᱤᱭᱟᱹ ᱨᱮ 5000 ᱠᱷᱚᱱ ᱟᱞᱟᱜᱽ ᱟᱞᱟᱜᱽ ᱥᱚᱢᱩᱫᱟᱭ ᱢᱮᱱᱟᱜ ᱵᱚᱱᱟ ᱟᱨ 4000 ᱠᱷᱚᱱ ᱡᱟᱹᱥᱛᱤ ᱟᱞᱟᱜᱽ ᱟᱞᱟᱜᱽ ᱵᱷᱟᱥᱟ ᱵᱚᱱ ᱨᱚᱲᱟ᱾ ᱜᱟᱛᱮ ᱠᱚ, ᱟᱹᱫᱤᱵᱟᱹᱥᱤ ᱥᱚᱵᱫ ᱫᱚ ᱵᱟᱨᱭᱟ ᱥᱚᱵᱫ ᱢᱤᱞᱟᱹᱣ ᱠᱟᱛᱮ ᱵᱮᱱᱟᱣ ᱠᱟᱱᱟ, ᱟᱫᱤ ᱯᱞᱟᱥ ᱣᱟᱥᱤ᱾ ᱟᱫᱤ ᱢᱚᱛᱞᱚᱵ ᱫᱚ ᱦᱩᱭᱩᱜ ᱠᱟᱱᱟ ᱟᱹᱰᱤ ᱞᱟᱦᱟ ᱠᱷᱚᱱ ᱟᱨ ᱣᱟᱥᱤ ᱠᱟ ᱢᱚᱛᱞᱚᱵ ᱫᱚ ᱦᱩᱭᱩᱜ ᱠᱟᱱᱟ ᱨᱟᱦᱱᱮ ᱣᱟᱞᱟ᱾ ᱤᱛᱤᱦᱟᱥᱠᱟᱨ ᱠᱚ ᱢᱮᱱ ᱫᱟ ᱠᱤ ᱟᱹᱫᱤᱵᱟᱹᱥᱤ ᱫᱚ ᱦᱟᱡᱟᱨᱚ ᱥᱟᱞ ᱞᱟᱦᱟ ᱨᱮᱜᱮ ᱱᱩᱠᱩ ᱫᱚ ᱵᱤᱨ ᱵᱩᱨᱩ ᱨᱮᱠᱚ ᱵᱟᱥᱟᱣ ᱠᱟᱱ ᱛᱟᱦᱮᱱᱟ᱾ ᱜᱟᱛᱮ ᱠᱚ, ᱡᱟᱦᱟᱸ ᱛᱤᱱᱟᱹᱜ ᱜᱮ ᱫᱩᱱᱤᱭᱟ ᱫᱚ ᱢᱚᱰᱟᱨᱱ ᱪᱩᱠᱟᱹᱣ ᱠᱟᱱ ᱛᱟᱦᱮᱱᱟ, ᱞᱮᱠᱤᱱ ᱱᱩᱠᱩ ᱫᱚ ᱵᱤᱨ ᱨᱮᱜᱮ ᱠᱚ ᱛᱟᱦᱮᱸ ᱞᱮᱱᱟ, ᱵᱤᱨ ᱵᱩᱨᱩ ᱨᱮᱜᱮ ᱱᱩᱠᱩ ᱠᱚ ᱠᱩᱥᱤᱜ ᱠᱟᱱ ᱛᱟᱦᱮᱱᱟ᱾ ᱱᱩᱠᱩᱣᱟᱜ ᱡᱟᱦᱟᱸ ᱱᱤᱰ ᱛᱟᱦᱮᱸ ᱞᱮᱱᱟ, ᱡᱚᱨᱩᱨᱚᱛ ᱛᱟᱦᱮᱸ ᱞᱮᱱᱟ, ᱚᱱᱟ ᱫᱚ ᱛᱟᱦᱮᱸ ᱞᱮᱱᱟ ᱛᱟᱦᱮᱱ ᱨᱮᱱᱟᱜ ᱥᱩᱵᱤᱫᱷᱟ ᱟᱨ ᱫᱟᱜ ᱧᱩ ᱨᱮᱱᱟᱜ ᱥᱩᱵᱤᱫᱷᱟ ᱟᱨ ᱡᱚᱢ ᱧᱩ ᱨᱮᱱᱟᱜ ᱥᱩᱵᱤᱫᱷᱟ, ᱡᱟᱦᱟᱸ ᱫᱚ ᱩᱱᱠᱩ ᱫᱚ ᱯᱨᱟᱠᱨᱤᱛᱤᱠ ᱠᱷᱚᱱ ᱜᱮᱠᱚ ᱧᱟᱢᱮᱫ ᱛᱟᱦᱮᱱᱟ᱾ ᱦᱟᱡᱟᱨᱚ ᱥᱟᱞ ᱞᱟᱦᱟ ᱠᱷᱚᱱ ᱜᱮ ᱟᱹᱫᱤᱵᱟᱹᱥᱤ ᱫᱚ ᱡᱚᱞ ᱡᱚᱝᱜᱚᱞ ᱡᱟᱢᱤᱱ ᱜᱮ ᱱᱩᱠᱩᱣᱟᱜ ᱡᱤᱱᱫᱮᱜᱤ ᱛᱟᱦᱮᱸ ᱞᱮᱱᱟ᱾ ᱡᱟᱦᱟᱸ ᱨᱮᱜᱮ ᱡᱚᱞ ᱡᱚᱝᱜᱚᱞ ᱡᱟᱢᱤᱱ ᱱᱩᱠᱩ ᱠᱚ ᱧᱟᱢ ᱠᱮᱫᱟ, ᱚᱸᱰᱮ ᱜᱮ ᱱᱩᱠᱩ ᱫᱚᱠᱚ ᱵᱟᱥᱟᱭᱮᱱᱟ᱾ ᱟᱭᱢᱟ ᱜᱟᱱ ᱤᱛᱤᱦᱟᱥᱠᱟᱨ ᱫᱚ ᱟᱞᱟᱜᱽ ᱟᱞᱟᱜᱽ ᱛᱟᱹᱨᱤᱠᱟ ᱛᱮᱠᱚ ᱚᱞ ᱮᱫᱟ, ᱞᱮᱠᱤᱱ ᱠᱳᱭ ᱵᱷᱤ ᱞᱤᱠᱷᱤᱛ ᱵᱤᱵᱚᱨᱚᱱ ᱟᱵᱚᱣᱟᱜ ᱦᱤᱥᱴᱨᱤ ᱨᱮᱫᱚ ᱵᱟᱹᱱᱩᱜᱼᱟ᱾ ᱜᱟᱛᱮ ᱠᱚ, ᱟᱵᱚ ᱟᱹᱫᱤᱵᱟᱹᱥᱤ ᱫᱚ ᱦᱟᱡᱟᱨᱚ ᱥᱟᱞ ᱞᱟᱦᱟ ᱨᱮᱜᱮ ᱵᱤᱨ ᱵᱩᱨᱩ ᱨᱮᱵᱚᱱ ᱵᱟᱥᱟᱭᱮᱱᱟ ᱟᱨ ᱟᱵᱚᱣᱟᱜ ᱡᱟᱦᱟᱸ ᱢᱮᱱ ᱡᱚᱨᱩᱨᱚᱛ ᱛᱟᱦᱮᱸ ᱞᱮᱱᱟ, ᱚᱱᱟ ᱫᱚ ᱡᱚᱞ ᱡᱚᱝᱜᱚᱞ ᱡᱟᱢᱤᱱ ᱛᱟᱦᱮᱸ ᱞᱮᱱᱟ᱾ ᱟᱵᱚ ᱟᱹᱫᱤᱵᱟᱹᱥᱤ ᱫᱚ ᱯᱨᱟᱠᱨᱤᱛᱤᱠ ᱜᱮ ᱵᱷᱟᱜᱽᱣᱟᱱ ᱵᱚᱱ ᱢᱚᱱᱮᱭᱮ ᱠᱟᱱᱟ᱾ Very good. ᱫᱩᱱᱤᱭᱟᱹ ᱨᱮᱱᱟᱜ ᱟᱞᱟᱜᱽ ᱟᱞᱟᱜᱽ ᱦᱤᱥᱥᱟ ᱨᱮ ᱟᱞᱟᱜᱽ ᱟᱞᱟᱜᱽ ᱟᱹᱫᱤᱵᱟᱹᱥᱤ ᱥᱚᱢᱩᱫᱟᱭ ᱢᱮᱱᱟᱜ ᱠᱚᱣᱟ᱾ ᱜᱟᱛᱮ ᱠᱚ, ᱡᱮᱭᱥᱮ ᱠᱤ ᱟᱵᱚ ᱵᱷᱟᱨᱚᱛ ᱜᱮᱵᱚᱱ ᱧᱮᱞ ᱠᱷᱟᱱ ᱫᱚ ᱱᱚᱰᱮ ᱢᱮᱱᱟᱜ ᱠᱚᱣᱟ ᱥᱟᱱᱛᱷᱟᱞ, ᱢᱩᱱᱰᱟ, ᱦᱳ, ᱵᱷᱤᱞ, ᱜᱚᱲ, ᱟᱨᱦᱚᱸ ᱟᱭᱢᱟ ᱜᱟᱱ ᱟᱹᱫᱤᱵᱟᱹᱥᱤ ᱥᱚᱢᱩᱫᱟᱭ ᱢᱮᱱᱟᱜ ᱠᱚᱣᱟ, ᱡᱟᱦᱟᱸ ᱫᱚ ᱟᱵᱚᱣᱟᱜ ᱵᱷᱟᱨᱚᱛ ᱫᱤᱥᱚᱢ ᱨᱮᱫᱚ ᱴᱳᱴᱟᱞ 10 ᱠᱟᱨᱳᱲ ᱠᱷᱚᱱ ᱡᱟᱹᱥᱛᱤ ᱟᱹᱫᱤᱵᱟᱹᱥᱤ ᱥᱚᱢᱩᱫᱟᱭ ᱢᱮᱱᱟᱜ ᱠᱚᱣᱟ, ᱡᱟᱦᱟᱸ ᱫᱚ ᱟᱵᱚᱣᱟᱜ ᱯᱩᱨᱟᱹ ᱵᱷᱟᱨᱚᱛ ᱨᱮᱱᱟᱜ ᱯᱚᱯᱩᱞᱮᱥᱚᱱ ᱨᱮᱱᱟᱜ, ᱟᱵᱟᱫᱤ ᱨᱮᱱᱟᱜ ᱢᱟᱛᱨᱚ 8% ᱢᱮᱱᱟᱜᱼᱟ ᱜᱟᱛᱮ ᱠᱚ᱾ ᱟᱢᱮᱨᱤᱠᱟ ᱨᱮᱫᱚ ᱱᱮᱴᱤᱵᱷ ᱟᱢᱮᱨᱤᱠᱟᱱ, ᱢᱟᱭᱟ ᱟᱨ ᱤᱱᱤᱠᱟ ᱴᱨᱟᱭᱤᱵ ᱠᱚ ᱛᱟᱦᱮᱱ ᱠᱟᱱᱟ᱾ ᱜᱟᱛᱮ ᱠᱚ, ᱚᱥᱴᱨᱮᱞᱤᱭᱟ ᱨᱮᱫᱚ ᱟᱵᱚᱨᱤᱡᱤᱱᱟᱞ ᱢᱮᱱᱟᱜ ᱠᱚᱣᱟ ᱟᱨ ᱟᱯᱷᱨᱤᱠᱟ ᱨᱮᱫᱚ ᱢᱟᱥᱟᱭ ᱴᱨᱟᱭᱤᱵ ᱟᱨ ᱯᱤᱜᱢᱤ ᱴᱨᱟᱭᱤᱵ ᱢᱮᱱᱟᱜ ᱠᱚᱣᱟ, ᱡᱟᱦᱟᱸᱭᱟᱜ ᱫᱚ ᱟᱞᱟᱜᱽ ᱟᱞᱟᱜᱽ ᱟᱠᱚᱣᱟᱜ ᱥᱚᱝᱥᱠᱨᱤᱛᱤ, ᱯᱚᱨᱚᱢᱯᱚᱨᱟ ᱟᱨ ᱟᱹᱨᱤᱪᱟᱹᱞᱤ ᱟᱨ ᱨᱤᱛᱤ ᱨᱮᱣᱟᱡᱽ ᱢᱮᱱᱟᱜ ᱛᱟᱠᱚᱣᱟ, ᱡᱟᱦᱟᱸ ᱫᱚ ᱟᱵᱚ ᱟᱹᱫᱤᱵᱟᱹᱥᱤᱭᱟᱜ ᱠᱮᱴᱟᱜᱚᱨᱤ ᱨᱮᱠᱚ ᱦᱤᱡᱩᱜ ᱠᱟᱱᱟ ᱱᱩᱠᱩ ᱦᱚᱸ᱾ ᱟᱵᱚ ᱟᱹᱫᱤᱵᱟᱹᱥᱤ ᱫᱚ ᱟᱹᱰᱤ ᱫᱤᱱ ᱠᱷᱚᱱ ᱜᱮ ᱟᱹᱰᱤ ᱫᱩᱠ ᱵᱚᱱ ᱥᱟᱦᱟᱣ ᱠᱟᱜᱼᱟ᱾ ᱡᱤᱥ ᱥᱚᱢᱚᱭ ᱟᱵᱚ ᱫᱚ ᱵᱤᱨ ᱵᱩᱨᱩ ᱨᱮᱵᱚᱱ ᱵᱟᱥᱟ ᱞᱮᱱᱟ, ᱩᱱ ᱥᱚᱢᱚᱭ ᱫᱚ ᱡᱟᱝᱞᱤ ᱡᱟᱱᱣᱟᱨᱟᱜ ᱵᱚᱛᱚᱨ ᱛᱟᱦᱮᱸ ᱞᱮᱱᱟ᱾ ᱡᱟᱦᱟᱸ ᱨᱮᱵᱚᱱ ᱛᱟᱦᱮᱱ ᱠᱟᱱ ᱛᱟᱦᱮᱱᱟ, ᱟᱞᱟᱜᱽ ᱟᱞᱟᱜᱽ ᱡᱟᱱᱣᱟᱨ ᱟᱵᱚ ᱪᱮᱛᱟᱱ ᱨᱮᱠᱚ ᱮᱴᱮᱠ ᱮᱫ ᱛᱟᱦᱮᱱᱟ᱾ ᱞᱮᱠᱤᱱ ᱡᱟᱵ ᱱᱚᱣᱟ ᱫᱩᱱᱤᱭᱟᱹ ᱫᱷᱤᱨᱮ ᱫᱷᱤᱨᱮ ᱛᱮ ᱰᱮᱵᱷᱞᱚᱯ ᱮᱱᱟ ᱟᱨ ᱰᱮᱵᱷᱞᱚᱯ ᱤᱫᱤᱭᱮᱱᱟ, ᱛᱚ ᱩᱱ ᱥᱚᱢᱚᱭ ᱡᱟᱦᱟᱸ ᱵᱤᱫᱮᱥᱤ ᱥᱚᱨᱠᱟᱨ ᱠᱚ ᱛᱟᱦᱮᱸ ᱞᱮᱱᱟ, ᱩᱱᱠᱩᱣᱟᱜ ᱱᱚᱡᱚᱨ ᱟᱵᱚᱣᱟᱜ ᱡᱚᱞ ᱡᱚᱝᱜᱚᱞ ᱡᱚᱢᱤᱱ ᱨᱮ ᱯᱟᱲᱟᱣᱮᱱ ᱛᱟᱠᱚᱣᱟ ᱟᱨ ᱩᱱᱠᱩ ᱟᱵᱚ ᱥᱟᱶᱛᱮ ᱟᱭᱢᱟ ᱜᱟᱱ ᱚᱛᱛᱟᱪᱟᱨ ᱠᱚ ᱠᱟᱹᱢᱤ ᱠᱮᱫᱟ᱾ ᱟᱵᱚᱨᱮᱱ ᱵᱚᱭᱦᱟ ᱠᱚᱠᱚ ᱜᱚᱡ ᱠᱮᱫ ᱠᱚᱣᱟ, ᱟᱵᱚ ᱵᱤᱨ ᱵᱩᱨᱩ ᱠᱷᱚᱱ ᱞᱟᱜᱟ ᱨᱮᱱᱟᱜ ᱠᱚ ᱠᱳᱥᱤᱥ ᱠᱮᱫᱟ, ᱞᱮᱠᱤᱱ ᱩᱱ ᱥᱚᱢᱚᱭ ᱦᱚᱸ ᱟᱵᱚ ᱟᱹᱫᱤᱵᱟᱹᱥᱤ ᱫᱚ ᱛᱤᱸᱜᱩ ᱵᱚᱱ ᱛᱟᱦᱮᱸ ᱞᱮᱱᱟ᱾ ᱟᱨ ᱱᱚᱣᱟ ᱠᱷᱟᱹᱛᱤᱨ ᱛᱮ, ᱪᱮᱫᱟᱜ ᱫᱚ ᱟᱵᱚ ᱫᱚ ᱯᱨᱟᱠᱨᱤᱛᱤ ᱫᱚ ᱟᱵᱚᱨᱮᱱ ᱵᱷᱟᱜᱽᱣᱟᱱᱮ ᱛᱟᱦᱮᱸ ᱞᱮᱱᱟ, ᱵᱷᱟᱜᱽᱣᱟᱱ ᱵᱚᱱ ᱢᱚᱱᱮᱭᱮ ᱠᱟᱱᱟ, ᱟᱨ ᱯᱨᱟᱠᱨᱤᱛᱤ ᱫᱚ ᱟᱵᱚᱣᱟᱜ ᱚᱲᱟᱜ ᱫᱩᱣᱟᱹᱨ ᱠᱟᱱᱟ, ᱟᱨ ᱯᱨᱟᱠᱨᱤᱛᱤ ᱥᱟᱶᱛᱮ ᱟᱵᱚᱣᱟᱜ ᱞᱟᱜᱟᱣ ᱢᱮᱱᱟᱜ ᱛᱮ ᱟᱵᱚ ᱫᱚ ᱩᱱᱠᱩ ᱵᱤᱫᱮᱥᱤ ᱥᱚᱨᱠᱟᱨ ᱴᱷᱮᱱ ᱦᱚᱸ ᱟᱹᱰᱤ ᱰᱟᱹᱴ ᱠᱟᱛᱮ ᱵᱚᱱ ᱞᱟᱹᱲᱦᱟᱹᱭ ᱠᱟᱱᱟ ᱜᱟᱛᱮ ᱠᱚ᱾ ᱚᱱᱟᱨᱮ ᱢᱮᱱᱟᱜᱼᱟ ᱢᱤᱫᱴᱮᱡ ᱥᱟᱱᱛᱷᱟᱞ ᱦᱩᱞ, ᱡᱟᱦᱟᱸ ᱫᱚ 1855, ᱱᱚᱣᱟ ᱫᱚ ᱚᱠᱚᱭ ᱦᱚᱸ ᱵᱟᱵᱚᱱ ᱦᱤᱲᱤᱧ ᱫᱟᱲᱮᱭᱟᱜᱼᱟ᱾ ᱵᱤᱨᱥᱟ ᱢᱩᱱᱰᱟ ᱟᱱᱫᱳᱞᱚᱱ ᱟᱨ ᱦᱟᱨᱮᱠ ᱪᱤᱡᱽ ᱱᱚᱣᱟ ᱟᱱᱫᱳᱞᱚᱱ ᱡᱟᱦᱟᱸ ᱦᱩᱭ ᱠᱟᱱᱟ, ᱥᱤᱨᱤᱯ ᱚᱨ ᱥᱤᱨᱤᱯ ᱱᱚᱣᱟ ᱫᱚ ᱟᱵᱚᱣᱟᱜ ᱯᱨᱟᱠᱨᱤᱛᱤ ᱵᱟᱧᱪᱟᱣ ᱠᱷᱟᱹᱛᱤᱨ ᱛᱮ, ᱟᱵᱚᱣᱟᱜ ᱡᱚᱞ ᱡᱚᱝᱜᱚᱞ ᱡᱚᱢᱤᱱ ᱵᱟᱧᱪᱟᱣ ᱠᱷᱟᱹᱛᱤᱨ ᱛᱮᱜᱮ ᱦᱩᱭ ᱟᱠᱟᱱᱟ᱾ ᱟᱵᱚ ᱟᱹᱫᱤᱵᱟᱹᱥᱤᱭᱟᱜ ᱡᱤᱵᱚᱱ ᱫᱚ ᱦᱟᱢᱮᱥᱟ ᱥᱚᱝᱜᱷᱚᱨᱥ ᱯᱩᱨᱱ ᱢᱮᱱᱟᱜᱼᱟ᱾ ᱩᱱ ᱠᱷᱚᱱ ᱞᱮ ᱠᱟᱛᱮ ᱱᱤᱛ ᱦᱟᱹᱵᱤᱡ, ᱭᱟᱱᱤ ᱵᱚᱱ ᱢᱮᱱ ᱫᱟᱲᱮᱭᱟᱜᱼᱟ 21ᱣᱤ ᱥᱟᱫᱤ ᱱᱤᱛᱚᱜ ᱪᱟᱞᱟᱜ ᱠᱟᱱᱟ, 21ᱣᱤ ᱥᱚᱛᱟᱵᱫᱤ ᱪᱟᱞᱟᱜ ᱠᱟᱱᱟ, ᱞᱮᱠᱤᱱ ᱯᱷᱤᱨ ᱵᱷᱤ ᱟᱵᱚ ᱫᱚ ᱥᱚᱝᱜᱷᱚᱨᱥ ᱨᱮᱜᱮ ᱢᱮᱱᱟᱜ ᱵᱚᱱᱟ᱾ ᱪᱮᱫᱟᱜ ᱥᱮ ᱟᱵᱚᱣᱟᱜ ᱡᱚᱞ ᱡᱚᱝᱜᱚᱞ ᱡᱚᱢᱤᱱ ᱫᱚ ᱱᱤᱛ ᱦᱚᱸ ᱟᱵᱚ ᱨᱮᱡ ᱨᱮᱱᱟᱜ ᱠᱚ ᱠᱳᱥᱤᱥ ᱫᱟ᱾ ᱦᱟᱞᱟᱸᱠᱤ ᱠᱩᱪ ᱫᱮᱥ ᱨᱮᱫᱚ ᱟᱵᱚ ᱟᱹᱫᱤᱵᱟᱹᱥᱤ ᱞᱟᱹᱜᱤᱫ ᱢᱤᱫᱴᱮᱡ ᱠᱟᱹᱱᱩᱱ ᱵᱮᱱᱟᱣ ᱪᱩᱠᱟᱹᱣ ᱠᱟᱱᱟ᱾ ᱜᱟᱛᱮ ᱠᱚ, ᱥᱚᱝᱭᱩᱠᱛ ᱨᱟᱥᱴᱨ ᱥᱚᱝᱜᱷ ᱫᱚ ᱯᱨᱚᱛᱮᱠ ᱥᱟᱞ ᱟᱵᱚ 9 ᱟᱜᱚᱥᱴ ᱦᱤᱞᱳᱜ ᱣᱟᱨᱞᱰ ᱤᱱᱰᱤᱡᱤᱱᱤᱭᱟᱥ ᱰᱮ ᱠᱮ ᱨᱩᱯ ᱛᱮᱵᱚᱱ ᱢᱟᱱᱟᱣᱟ, ᱵᱤᱥᱣ ᱟᱹᱫᱤᱵᱟᱹᱥᱤ ᱫᱤᱵᱚᱥ ᱠᱮ ᱨᱩᱯ ᱨᱮᱵᱚᱱ ᱢᱟᱱᱟᱣᱟ᱾ ᱩᱱ ᱨᱮᱫᱚ ᱥᱤᱨᱯ ᱟᱵᱚ ᱵᱷᱟᱨᱚᱛ ᱥᱩᱢᱩᱝ ᱫᱚ ᱵᱟᱝ, ᱯᱩᱨᱟᱹ ᱫᱩᱱᱤᱭᱟᱹ ᱨᱮ ᱡᱟᱦᱟᱸ ᱛᱤᱱᱟᱹᱜ ᱜᱮ ᱟᱹᱫᱤᱵᱟᱹᱥᱤ ᱢᱮᱱᱟᱜ ᱠᱚᱣᱟ, 90 ᱠᱷᱚᱱ ᱡᱟᱹᱥᱛᱤ ᱫᱮᱥ ᱨᱮ ᱡᱟᱦᱟᱸ ᱟᱞᱟᱜᱽ ᱟᱞᱟᱜᱽ ᱠᱚᱢᱭᱩᱱᱤᱴᱤ ᱨᱮᱱ ᱟᱹᱫᱤᱵᱟᱹᱥᱤ ᱢᱮᱱᱟᱜ ᱠᱚᱣᱟ, ᱩᱱᱠᱩ ᱡᱚᱛᱚ ᱦᱚᱲ ᱱᱚᱣᱟ ᱡᱟᱦᱟᱸ ᱵᱤᱥᱣ ᱟᱹᱫᱤᱵᱟᱹᱥᱤ ᱫᱤᱵᱚᱥ ᱢᱮᱱᱟᱜᱼᱟ, ᱱᱚᱣᱟ ᱫᱚᱠᱚ ᱢᱟᱱᱟᱣ ᱛᱟᱦᱮᱱᱟ᱾ ᱜᱟᱛᱮ ᱠᱚ, ᱟᱹᱰᱤ ᱨᱟᱹᱥᱠᱟᱹ ᱵᱩᱡᱷᱟᱹᱜᱼᱟ ᱠᱤ ᱟᱵᱚᱨᱮᱱ ᱥᱚᱨᱠᱟᱨ ᱟᱜᱟᱨ ᱱᱚᱝᱠᱟᱱᱟᱜ ᱠᱟᱛᱷᱟᱭ ᱟᱸᱡᱚᱢ ᱠᱷᱟᱡ, ᱟᱵᱚᱣᱟᱜ ᱠᱟᱛᱷᱟᱭ ᱟᱸᱡᱚᱢ ᱠᱷᱟᱱ ᱛᱟᱵ᱾ ᱞᱮᱠᱤᱱ ᱠᱩᱪ ᱪᱤᱡᱽ ᱫᱚ ᱥᱤᱨᱤᱯ ᱠᱤᱛᱟᱹᱵ ᱨᱮ, ᱠᱟᱜᱚᱡᱽ ᱨᱮᱜᱮ ᱢᱮᱱᱟᱜᱼᱟ, ᱚᱱᱟ ᱫᱚ ᱫᱷᱟᱨᱟᱛᱚᱞ ᱨᱮᱫᱚ ᱵᱤᱞᱠᱩᱞ ᱵᱟᱝ ᱦᱮᱡ ᱟᱠᱟᱱᱟ ᱜᱟᱛᱮ ᱠᱚ᱾ ᱟᱨ ᱱᱚᱣᱟ ᱫᱚ ᱟᱵᱚ ᱵᱷᱟᱨᱚᱛ ᱢᱤᱫᱴᱮᱡ ᱟᱹᱰᱤ ᱢᱟᱨᱟᱝ ᱮᱠᱡᱟᱢᱯᱚᱞ ᱦᱩᱭ ᱫᱟᱲᱮᱭᱟᱜᱼᱟ᱾ ᱜᱟᱛᱮ ᱠᱚ, ᱟᱹᱫᱤᱵᱟᱹᱥᱤ ᱫᱚ ᱥᱤᱨᱤᱯ ᱢᱤᱫᱴᱮᱡ ᱥᱚᱢᱩᱫᱟᱭ ᱫᱚ ᱵᱟᱝ, ᱟᱵᱚ ᱫᱚ ᱱᱚᱣᱟ ᱫᱷᱟᱹᱨᱛᱤ ᱨᱮᱱ ᱟᱥᱞᱤ ᱨᱚᱠᱪᱷᱚᱠ ᱠᱟᱱᱟ ᱵᱚᱱ᱾ ᱵᱤᱨ ᱵᱩᱨᱩ ᱫᱟᱨᱮ ᱱᱟᱹᱲᱤ ᱟᱵᱚ ᱜᱮᱵᱚᱱ ᱵᱟᱧᱪᱟᱣ ᱠᱟᱜᱼᱟ, ᱯᱨᱟᱠᱨᱤᱛᱤ ᱟᱵᱚ ᱜᱮᱵᱚᱱ ᱵᱟᱧᱪᱟᱣ ᱠᱟᱜᱼᱟ᱾ ᱟᱨ ᱛᱤᱦᱤᱧ ᱯᱨᱟᱠᱨᱤᱛᱤ ᱥᱟᱶ ᱡᱟᱦᱟᱸ ᱟᱜᱟᱨ ᱞᱟᱜᱟᱣ ᱢᱮᱱᱟᱜ ᱛᱟᱵᱚᱱ ᱠᱷᱟᱡ, ᱥᱤᱨᱤᱯ ᱚᱨ ᱥᱤᱨᱤᱯ ᱟᱹᱫᱤᱵᱟᱹᱥᱤᱭᱟᱜ ᱢᱮᱱᱟᱜᱼᱟ᱾ ᱜᱟᱛᱮ ᱠᱚ, ᱛᱤᱦᱤᱧ ᱟᱵᱚ ᱫᱚ ᱟᱹᱫᱤᱵᱟᱹᱥᱤ ᱡᱟᱦᱟᱸ ᱨᱮᱜᱮ ᱢᱮᱱᱟᱜ ᱵᱚᱱᱟ, ᱥᱤᱨᱤᱯ ᱚᱨ ᱥᱤᱨᱤᱯ ᱵᱤᱨ ᱵᱩᱨᱩ ᱨᱮᱜᱮ ᱢᱮᱱᱟᱜ ᱵᱚᱱᱟ᱾ ᱞᱮᱠᱤᱱ ᱡᱟᱦᱟᱸ ᱟᱵᱚᱨᱮᱱ ᱥᱚᱨᱠᱟᱨ ᱢᱮᱱᱟᱭᱟ, ᱩᱱᱤ ᱟᱭᱢᱟ ᱞᱮᱠᱟᱱᱟᱜ ᱯᱨᱚᱡᱮᱠᱴ ᱟᱹᱜᱩ ᱠᱟᱛᱮ ᱟᱵᱚ ᱥᱩᱢᱩᱝ ᱫᱚ ᱵᱟᱝ, ᱡᱟᱦᱟᱸ ᱪᱮᱬᱮ ᱪᱤᱯᱨᱩᱫ ᱢᱮᱱᱟᱜ ᱠᱚᱣᱟ, ᱡᱟᱦᱟᱸ ᱵᱤᱨ ᱡᱟᱱᱣᱟᱨ ᱢᱮᱱᱟᱜ ᱠᱚᱣᱟ, ᱩᱱᱠᱩᱣᱟᱜ ᱚᱲᱟᱜ ᱦᱚᱸᱭ ᱩᱡᱟᱹᱲ ᱪᱩᱠᱟᱹᱣ ᱟᱠᱟᱫᱼᱟ᱾ ᱜᱟᱛᱮ ᱠᱚ, ᱨᱤᱥᱮᱱᱴᱞᱤ ᱟᱭᱢᱟ ᱜᱟᱱ ᱱᱤᱭᱩᱡᱽ ᱯᱮᱯᱟᱨ ᱯᱮ ᱯᱟᱲᱦᱟᱣᱮᱫ ᱠᱷᱟᱱ ᱥᱮ ᱵᱷᱤᱰᱤᱭᱳ ᱠᱚᱨᱮ ᱥᱮ ᱤᱭᱩᱴᱩᱵᱽ ᱠᱚᱨᱮ ᱯᱮ ᱧᱮᱞ ᱪᱩᱠᱟᱹᱣ ᱟᱠᱟᱫ ᱜᱮᱭᱟ ᱠᱤ ᱟᱭᱢᱟ ᱢᱟᱨᱟᱝ ᱢᱟᱨᱟᱝ ᱵᱩᱨᱩ ᱡᱟᱦᱟᱸ ᱛᱟᱦᱮᱸ ᱞᱮᱱᱟ, ᱚᱱᱟ ᱢᱟᱜ ᱠᱟᱛᱮ ᱢᱤᱫᱴᱮᱡ ᱠᱚᱱᱥᱴᱨᱟᱠᱥᱚᱱ ᱥᱟᱭᱤᱴ ᱵᱮᱱᱟᱣ ᱠᱟᱛᱮ ᱚᱸᱰᱮ ᱢᱤᱫᱴᱮᱡ ᱦᱚᱥᱯᱤᱴᱟᱞ ᱠᱚ ᱵᱮᱱᱟᱣ ᱮᱫᱟ᱾ ᱢᱟᱨᱟᱝ ᱢᱟᱨᱟᱝ ᱵᱩᱨᱩ ᱢᱟᱜ ᱠᱟᱛᱮ ᱠᱚ ᱵᱟᱹᱲᱤᱡ ᱜᱤᱰᱤ ᱠᱟᱫᱟ ᱟᱨ ᱚᱱᱟ ᱥᱟᱭᱤᱰ ᱛᱮ ᱢᱚᱛᱞᱚᱵ ᱢᱤᱫᱴᱮᱡ ᱨᱮᱞᱣᱮ ᱴᱨᱮᱠ ᱠᱚ ᱯᱟᱥ ᱮᱫᱟ᱾ ᱟᱭᱢᱟ ᱞᱮᱠᱟᱱᱟᱜ ᱯᱨᱚᱡᱮᱠᱴ ᱱᱤᱛᱚᱜ ᱞᱟᱹᱜᱩ ᱠᱟᱱᱟ ᱜᱟᱛᱮ ᱠᱚ᱾ ᱠᱩᱪ ᱠᱩᱪ ᱡᱟᱭᱜᱟ ᱨᱮ ᱡᱟᱦᱟᱸ ᱚᱱᱠᱟᱱᱟᱜ ᱡᱟᱭᱜᱟ ᱛᱟᱦᱮᱸ ᱞᱮᱱᱟ ᱡᱟᱦᱟᱸ ᱨᱮ ᱟᱹᱰᱤ ᱢᱚᱡᱽ ᱵᱩᱡᱷᱟᱹᱜ ᱠᱟᱱ ᱛᱟᱦᱮᱱᱟ, ᱞᱮᱠᱤᱱ ᱛᱤᱦᱤᱧ ᱜᱚᱨᱢᱮᱱᱴ ᱚᱸᱰᱮ ᱢᱤᱫᱴᱮᱱ ᱱᱟᱭᱟ ᱯᱨᱚᱡᱮᱠᱴ ᱟᱹᱜᱩ ᱠᱟᱛᱮ ᱢᱟᱨᱟᱝ ᱰᱚᱲᱚ ᱤᱧᱡᱤᱱᱤᱭᱟᱨᱤᱝ ᱠᱚᱞᱮᱡᱽ ᱮ ᱵᱮᱱᱟᱣ ᱪᱩᱠᱟᱹᱣ ᱟᱠᱟᱫᱼᱟ᱾ ᱜᱟᱛᱮ ᱠᱚ, ᱛᱤᱦᱤᱧ ᱦᱚᱸ ᱟᱵᱚᱣᱟᱜ ᱡᱤᱵᱚᱱ ᱫᱚ, ᱟᱹᱫᱤᱵᱟᱹᱥᱤᱭᱟᱜ ᱡᱤᱵᱚᱱ ᱫᱚ ᱥᱚᱝᱜᱷᱚᱨᱥ ᱯᱩᱨᱱ ᱜᱮ ᱢᱮᱱᱟᱜᱼᱟ᱾ ᱮᱦᱚᱵ ᱠᱷᱚᱱ ᱱᱤᱛ ᱦᱟᱹᱵᱤᱡ ᱟᱵᱚ ᱫᱚ ᱥᱤᱨᱤᱯ ᱥᱚᱝᱜᱷᱚᱨᱥ ᱨᱮᱜᱮ ᱢᱮᱱᱟᱜ ᱵᱚᱱᱟ᱾ ᱟᱵᱚᱣᱟᱜ ᱛᱮᱣᱦᱟᱨ ᱫᱚ ᱵᱟᱦᱟ, ᱥᱚᱦᱨᱟᱭ, ᱡᱟᱦᱟᱱᱟᱜ ᱯᱚᱨᱚᱵᱽ ᱜᱮ ᱢᱮᱱᱟᱜ ᱛᱟᱵᱚᱱᱟ, ᱥᱤᱨᱤᱯ ᱚᱱᱟ ᱫᱚ ᱯᱨᱟᱠᱨᱤᱛᱤ ᱠᱷᱚᱱ ᱡᱩᱲᱟ ᱦᱩᱣᱟ ᱢᱮᱱᱟᱜ ᱛᱟᱵᱚᱱᱟ, ᱯᱨᱟᱠᱨᱤᱛᱤ ᱠᱷᱚᱱ ᱨᱤᱞᱮᱴᱮᱰ ᱢᱮᱱᱟᱜᱼᱟ᱾ ᱦᱟᱨᱮᱠ ᱪᱤᱡᱽ ᱨᱮ ᱟᱵᱚ ᱫᱚ ᱢᱟᱨᱟᱝ ᱵᱩᱨᱩ, ᱡᱟᱦᱮᱨ ᱟᱭᱳ ᱟᱨ ᱟᱵᱚᱨᱮᱱ ᱡᱟᱦᱟᱸ ᱛᱤᱱᱟᱹᱜ ᱜᱮ ᱵᱚᱸᱜᱟ ᱵᱩᱨᱩ ᱢᱮᱱᱟᱜ ᱠᱚᱣᱟ, ᱩᱱᱠᱩ ᱵᱚᱱ ᱯᱩᱡᱟᱹ ᱯᱟᱴ ᱠᱚᱣᱟ, ᱩᱱᱠᱩ ᱵᱚᱱ ᱫᱮᱵᱟ ᱥᱮᱵᱟ ᱟᱠᱚ ᱠᱟᱱᱟ ᱜᱟᱛᱮ ᱠᱚ᱾ ᱛᱚ ᱱᱚᱜᱼᱚᱭ ᱱᱚᱝᱠᱟ ᱟᱵᱚᱣᱟᱜ ᱡᱟᱦᱟᱸ ᱫᱷᱚᱨᱚᱢ ᱟᱨ ᱟᱹᱨᱤᱪᱟᱹᱞᱤ ᱟᱨ ᱟᱵᱚᱣᱟᱜ ᱥᱚᱝᱥᱠᱨᱤᱛᱤ ᱯᱨᱟᱠᱨᱤᱛᱤ ᱫᱚ ᱢᱮᱱᱟᱜᱼᱟ, ᱯᱨᱟᱠᱨᱤᱛᱤ ᱥᱟᱶ ᱟᱹᱰᱤ ᱡᱟᱹᱥᱛᱤ ᱡᱩᱲᱟᱹᱣ ᱢᱮᱱᱟᱜ ᱛᱟᱵᱚᱱᱟ᱾ ᱞᱮᱠᱤᱱ ᱛᱤᱦᱤᱧ ᱟᱵᱚ ᱚᱱᱠᱟᱱᱟᱜ ᱥᱴᱮᱡᱽ ᱨᱮᱵᱚᱱ ᱦᱮᱡ ᱪᱩᱠᱟᱹᱣ ᱟᱠᱟᱱᱟ᱾ ᱟᱜᱟᱨ ᱛᱤᱦᱤᱧ ᱦᱚᱸ ᱟᱵᱚ ᱵᱟᱵᱚᱱ ᱡᱟᱜᱽᱨᱩᱠᱚᱜᱼᱟ, ᱩᱰᱩᱠᱚᱜᱼᱟ᱾ ᱢᱤᱫ ᱴᱟᱭᱤᱢ ᱨᱮ ᱛᱟᱦᱮᱸ ᱞᱮᱱᱟ ᱠᱤ ᱤᱛᱤᱦᱟᱥ ᱨᱮ ᱟᱵᱚ ᱚᱠᱚᱭ ᱡᱟᱭᱜᱟ ᱵᱟᱠᱚ ᱮᱢᱟ ᱵᱚᱱᱟ᱾ ᱤᱛᱤᱦᱟᱥ ᱨᱮᱭᱟᱜ ᱯᱟᱱᱱᱟ ᱨᱮ ᱟᱵᱚ ᱚᱠᱟ ᱨᱮᱦᱚᱸ ᱚᱞ ᱵᱟᱹᱱᱩᱜ ᱛᱟᱵᱚᱱᱟ ᱠᱤ ᱟᱹᱫᱤᱵᱟᱹᱥᱤ ᱵᱷᱟᱨᱚᱛ ᱨᱮᱱᱟᱜ ᱚᱠᱟᱴᱟᱜ ᱡᱟᱭᱜᱟ ᱨᱮ ᱥᱟᱱᱟᱢ ᱠᱷᱚᱱ ᱞᱟᱦᱟ ᱨᱮᱠᱚ ᱵᱟᱥᱟ ᱞᱮᱱᱟ, ᱟᱹᱫᱤᱵᱟᱹᱥᱤ ᱨᱮᱱᱟᱜ ᱠᱳᱭ ᱪᱟᱨᱪᱟ ᱜᱮ ᱵᱟᱹᱱᱩᱜᱼᱟ᱾ ᱟᱜᱟᱨ ᱛᱮᱦᱮᱧ ᱦᱚᱸ ᱟᱵᱚ ᱵᱟᱵᱚᱱ ᱡᱟᱜᱽᱨᱩᱠᱚᱜ ᱠᱟᱱᱟ, ᱛᱚ ᱦᱤᱡᱩᱜ ᱠᱟᱱ ᱴᱟᱭᱤᱢ ᱨᱮ ᱱᱚᱣᱟ ᱫᱩᱱᱤᱭᱟᱹ ᱠᱷᱚᱱ ᱫᱚ ᱪᱮᱫ, ᱯᱩᱨᱟᱹ ᱱᱚᱣᱟ ᱫᱩᱱᱤᱭᱟᱹ ᱠᱷᱚᱱ ᱟᱵᱚᱣᱟᱜ ᱱᱟᱢᱚ ᱱᱤᱥᱟᱱᱤ ᱠᱚ ᱪᱟᱵᱟ ᱜᱚᱫ ᱠᱟᱜᱼᱟ᱾ ᱜᱟᱛᱮ ᱠᱚ, ᱡᱟᱦᱟᱸ ᱛᱤᱱᱟᱹᱜ ᱦᱚᱲ ᱜᱮ ᱱᱚᱣᱟ ᱵᱷᱤᱰᱤᱭᱳ ᱯᱮ ᱧᱮᱞᱮᱫ ᱛᱟᱵᱚᱱᱟ, ᱡᱟᱦᱟᱸ ᱛᱤᱱᱟᱹᱜ ᱦᱚᱲ ᱜᱮ ᱟᱹᱫᱤᱵᱟᱹᱥᱤ ᱠᱟᱱᱟ ᱯᱮ, ᱱᱚᱣᱟ ᱵᱷᱤᱰᱤᱭᱳ ᱯᱮ ᱧᱮᱞᱮᱫ ᱛᱟᱵᱚᱱᱟ, ᱟᱹᱰᱤ ᱨᱟᱹᱥᱠᱟᱹ ᱨᱮᱱᱟᱜ ᱠᱟᱛᱷᱟ ᱫᱚ ᱱᱚᱣᱟ ᱠᱟᱱᱟ ᱠᱤ ᱟᱯᱮ ᱦᱟᱹᱵᱤᱡ ᱛᱮ ᱱᱚᱣᱟ ᱵᱷᱤᱰᱤᱭᱳ ᱯᱚᱦᱚᱸᱪᱟᱣ ᱠᱟᱱᱟ᱾ ᱱᱚᱣᱟ ᱵᱷᱤᱰᱤᱭᱳ ᱡᱟᱫᱟ ᱠᱷᱚᱱ ᱡᱟᱫᱟ ᱥᱮᱭᱟᱨ ᱛᱟᱵᱚᱱ ᱯᱮ ᱟᱨ ᱱᱚᱣᱟ ᱵᱷᱤᱰᱤᱭᱳ ᱨᱮ ᱟᱯᱮ ᱡᱟᱭ ᱟᱹᱫᱤᱵᱟᱹᱥᱤ, ᱡᱟᱭ ᱡᱚᱦᱟᱨ ᱥᱮ ᱡᱟᱦᱟᱱᱟᱜ ᱜᱮ ᱚᱞ ᱥᱟᱱᱟᱭᱮᱫ ᱯᱮᱭᱟ, ᱡᱟᱹᱨᱩᱲ ᱯᱮ ᱚᱞ ᱛᱟᱵᱚᱱᱟ᱾ ᱛᱤᱦᱤᱧ ᱟᱵᱚᱣᱟᱜ ᱵᱟᱦᱟ ᱯᱚᱨᱚᱵᱽ, ᱡᱟᱦᱟᱸ ᱫᱚ ᱡᱟᱦᱮᱨ ᱛᱷᱟᱱ ᱨᱮᱵᱚᱱ ᱵᱟᱦᱟ ᱵᱚᱸᱜᱟᱜ ᱠᱟᱱᱟ, ᱚᱱᱟ ᱫᱚ ᱯᱨᱟᱠᱨᱤᱛᱤ ᱠᱷᱚᱱ ᱡᱩᱲᱟ ᱦᱩᱣᱟ ᱢᱮᱱᱟᱜᱼᱟ᱾ ᱥᱚᱦᱨᱟᱭ ᱯᱚᱨᱚᱵᱽ, ᱡᱟᱦᱟᱸ ᱫᱚ ᱟᱵᱚᱨᱮᱱ ᱡᱟᱱᱣᱟᱨ ᱢᱮᱱᱟᱜ ᱠᱚᱣᱟ, ᱟᱵᱚᱨᱮᱱ ᱩᱱᱠᱩ ᱥᱟᱶᱛᱮ ᱟᱵᱚᱣᱟᱜ ᱯᱚᱨᱚᱵᱽ ᱛᱮᱣᱦᱟᱨ ᱪᱟᱞᱟᱜ ᱠᱟᱱᱟ, ᱥᱮ ᱟᱭᱢᱟ ᱞᱮᱠᱟᱱᱟᱜ ᱛᱮᱣᱦᱟᱨ ᱢᱮᱱᱟᱜᱼᱟ ᱡᱟᱦᱟᱸ ᱫᱚ ᱟᱵᱚᱣᱟᱜ ᱯᱨᱟᱠᱨᱤᱛᱤ ᱠᱷᱚᱱ ᱥᱤᱨᱯ ᱡᱩᱲᱟ ᱦᱩᱣᱟ ᱢᱮᱱᱟᱜᱼᱟ᱾ ᱚᱱᱟᱛᱮ ᱜᱟᱛᱮ ᱠᱚ, ᱛᱤᱦᱤᱧ ᱯᱨᱟᱠᱨᱤᱛᱤ ᱟᱵᱚ ᱵᱟᱵᱚᱱ ᱤᱜᱱᱳᱨᱟ᱾ ᱞᱟᱦᱟ ᱠᱷᱚᱱ ᱡᱮᱞᱮᱠᱟ ᱟᱵᱚ ᱨᱚᱠᱪᱷᱚᱠ ᱵᱚᱱ ᱵᱮᱱᱟᱣ ᱠᱟᱱᱟ, ᱡᱟᱦᱟᱸᱭ ᱵᱷᱚᱠᱪᱷᱚᱠ ᱠᱚ ᱦᱤᱡᱩᱜᱼᱟ ᱩᱱᱠᱩ ᱠᱷᱚᱱ ᱵᱟᱧᱪᱟᱣ ᱨᱮᱱᱟᱜ ᱟᱵᱚ ᱵᱚᱱ ᱠᱳᱥᱤᱥᱟ᱾ ᱪᱮᱫᱟᱜ ᱥᱮ ᱟᱵᱚ ᱜᱮ ᱱᱤᱛᱚᱜ ᱢᱮᱱᱟᱜ ᱵᱚᱱᱟ ᱟᱨ ᱟᱵᱚᱣᱟᱜ ᱦᱤᱡᱩᱜ ᱠᱟᱱ ᱡᱮᱱᱟᱨᱮᱥᱚᱱ ᱟᱜᱟᱨ ᱟᱵᱚᱣᱟᱜ ᱥᱚᱝᱥᱠᱨᱤᱛᱤ, ᱟᱵᱚᱣᱟᱜ ᱡᱮᱞᱮᱠᱟ ᱟᱵᱚ ᱞᱟᱦᱟ ᱨᱮ ᱟᱵᱚᱨᱮᱱ ᱯᱩᱨᱵᱚᱡᱽ ᱠᱚ ᱞᱟᱹᱲᱦᱟᱹᱭ ᱠᱟᱱᱟ, ᱡᱮᱭᱥᱮ ᱠᱤᱧ ᱞᱟᱹᱭ ᱠᱮᱫᱟ ᱥᱟᱱᱛᱷᱟᱞ ᱦᱩᱞ 1855, ᱵᱤᱨᱥᱟ ᱢᱩᱱᱰᱟ ᱟᱱᱫᱳᱞᱚᱱ, ᱱᱚᱣᱟ ᱟᱵᱚ ᱛᱤᱦᱤᱧ ᱪᱤᱠᱟ ᱛᱮᱵᱚᱱ ᱵᱟᱲᱟᱭᱟ, ᱪᱤᱠᱟᱛᱮ ᱛᱤᱦᱤᱧ ᱱᱚᱣᱟ ᱵᱚᱱ ᱫᱤᱥᱟᱹᱭᱮᱫᱟ? ᱪᱮᱫᱟᱜ ᱥᱮ ᱩᱱᱠᱩ ᱟᱵᱚᱨᱮᱱ ᱞᱟᱦᱟᱭᱤᱡ ᱯᱩᱨᱵᱚᱡᱽ ᱠᱚ ᱛᱟᱦᱮᱸ ᱞᱮᱱᱟ, ᱩᱱᱠᱩ ᱱᱚᱝᱠᱟᱱᱟᱜ ᱠᱟᱹᱢᱤ ᱠᱚ ᱠᱟᱹᱢᱤ ᱠᱟᱜ ᱛᱮ ᱟᱵᱚ ᱵᱚᱱ ᱫᱤᱥᱟᱹᱭᱮᱫᱟ᱾ ᱟᱵᱚᱣᱟᱜ ᱛᱤᱦᱤᱧ ᱪᱮᱫ ᱭᱳᱜᱽᱫᱟᱱ ᱛᱟᱦᱮᱱᱟ ᱟᱵᱚᱣᱟᱜ ᱱᱮᱠᱥᱴ ᱡᱮᱱᱟᱨᱮᱥᱚᱱ ᱞᱟᱹᱜᱤᱫ, ᱱᱚᱣᱟ ᱫᱚ ᱟᱵᱚ ᱵᱚᱱ ᱰᱤᱥᱟᱭᱤᱰ ᱫᱟᱲᱮᱭᱟᱜᱼᱟ᱾ ᱜᱟᱛᱮ ᱠᱚ, ᱛᱤᱦᱤᱧᱟᱜ ᱱᱚᱣᱟ ᱵᱷᱤᱰᱤᱭᱳ ᱨᱮ ᱟᱵᱚ ᱵᱚᱱ ᱵᱟᱲᱟᱭ ᱠᱮᱫᱟ ᱟᱵᱚ ᱟᱹᱫᱤᱵᱟᱹᱥᱤ ᱚᱠᱚᱭ ᱠᱟᱱᱟ ᱠᱚ ᱟᱨ ᱟᱹᱫᱤᱵᱟᱹᱥᱤ ᱚᱠᱟ ᱚᱠᱟ ᱫᱮᱥ ᱨᱮ ᱢᱮᱱᱟᱜ ᱵᱚᱱᱟ ᱟᱨ ᱟᱹᱫᱤᱵᱟᱹᱥᱤᱭᱟᱜ ᱛᱤᱱᱟᱹᱜ ᱭᱳᱜᱽᱫᱟᱱ ᱢᱮᱱᱟᱜᱼᱟ ᱱᱚᱣᱟ ᱯᱨᱟᱠᱨᱤᱛᱤ ᱥᱮ ᱱᱚᱣᱟ ᱫᱷᱟᱹᱨᱛᱤ ᱵᱟᱧᱪᱟᱣ ᱞᱟᱹᱜᱤᱫ, ᱟᱯᱮ ᱡᱚᱛᱚ ᱦᱚᱲ ᱯᱮ ᱵᱟᱲᱟᱭ ᱪᱩᱠᱟᱹᱣ ᱠᱮᱫ ᱛᱟᱵᱚᱱᱟ᱾ ᱜᱟᱛᱮ ᱠᱚ, ᱛᱤᱦᱤᱧᱟᱜ ᱱᱚᱣᱟ ᱵᱷᱤᱰᱤᱭᱳ ᱨᱮᱫᱚ ᱵᱟᱥ ᱱᱤᱱᱟᱹᱜ ᱜᱮ᱾ ᱧᱟᱯᱟᱢ᱾